ᱡᱚᱦᱟᱨ ᱜᱮ ᱜᱟᱛᱮ ᱠᱚ, ᱵᱤᱪ ᱯᱨᱚᱰᱟᱠᱥᱚᱱ ᱨᱮᱱᱟᱜ ᱵᱞᱚᱜ ᱵᱟᱵᱩ ᱭᱩᱴᱩᱵᱽ ᱪᱮᱱᱮᱞ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱟᱨ ᱡᱟᱦᱟᱸᱭ ᱠᱚ ᱱᱤᱛᱚᱜ ᱵᱟᱝ ᱡᱚᱯᱲᱟᱣ, ᱩᱱᱠᱩ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱨᱮ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱯᱟᱨᱚᱢᱮᱱ 29 ᱥᱮᱯᱴᱮᱢᱵᱚᱨ ᱛᱟᱹᱨᱤᱠᱷ ᱨᱮ ᱟᱹᱫᱤᱵᱟᱹᱥᱤ ᱠᱚᱣᱟᱜ ᱫᱷᱤᱠᱠᱟᱨ ᱟᱨ ᱵᱤᱠᱠᱷᱳᱵᱷ ᱥᱚᱢᱟᱵᱮᱥ ᱦᱟᱣᱲᱟ ᱠᱷᱚᱱ ᱮᱛᱚᱦᱚᱵ ᱠᱟᱛᱮ ᱠᱳᱞᱠᱟᱛᱟ ᱨᱟᱱᱤ ᱨᱟᱥᱢᱚᱱᱤ ᱨᱳᱰ ᱨᱮ ᱢᱤᱫ ᱥᱚᱢᱢᱮᱞᱚᱱ ᱛᱟᱦᱮᱸ ᱠᱟᱱᱟ᱾ ᱟᱨ ᱱᱚᱣᱟ ᱥᱚᱢᱢᱮᱞᱚᱱ ᱨᱮᱞᱤ ᱛᱟᱞᱟᱛᱮ ᱪᱟᱞᱟᱣ ᱦᱩᱭ ᱞᱮᱱᱟ᱾ ᱟᱨ ᱱᱚᱛᱮ ᱥᱤᱭᱟᱞᱫᱟ ᱠᱷᱚᱱ ᱠᱳᱞᱠᱟᱛᱟ ᱨᱟᱱᱤ ᱨᱟᱥᱢᱚᱱᱤ ᱨᱳᱰ ᱪᱟᱞᱟᱜ ᱦᱚᱨ ᱨᱮ ᱟᱨ ᱢᱤᱫ ᱨᱮᱞᱤ ᱛᱟᱦᱮᱸ ᱠᱟᱱᱟ᱾ ᱱᱚᱣᱟ ᱨᱮᱞᱤ ᱨᱮᱱᱟᱜ ᱠᱟᱨᱚᱱ ᱫᱚ ᱯᱟᱞᱮ ᱟᱭᱢᱟ ᱱᱟᱜᱟᱨᱵᱟᱥᱤ ᱵᱟᱝ ᱠᱚ ᱵᱟᱰᱟᱭ ᱛᱟᱦᱮᱸᱫ᱾ ᱯᱩᱭᱞᱩ ᱫᱚ ᱦᱩᱭᱩᱜ ᱠᱟᱱᱟ, ᱡᱟᱦᱟᱸ ᱫᱚ ᱠᱩᱲᱢᱤ ᱢᱟᱦᱟᱛᱚ ᱠᱚ ᱟᱹᱫᱤᱵᱟᱹᱥᱤ ᱜᱟᱛᱟᱠ ᱨᱮ ᱡᱚᱯᱲᱟᱣ ᱠᱚ ᱢᱚᱱᱮᱜ ᱠᱟᱱᱟ, ᱱᱚᱣᱟ ᱨᱮᱱᱟᱜ ᱫᱷᱤᱠᱠᱟᱨ᱾ ᱟᱨ ᱡᱳᱨ ᱡᱚᱵᱚᱨ ᱠᱚ ᱡᱚᱲᱟᱣᱮᱫ ᱠᱚᱣᱟ, ᱱᱚᱣᱟ ᱫᱷᱤᱠᱠᱟᱨ᱾ ᱴᱷᱩᱲᱜᱟᱹ ᱵᱚᱱᱚᱫᱷᱤᱠᱟᱨ ᱨᱮᱱᱟᱜ ᱯᱷᱮᱠ ST ᱵᱤᱞ ᱵᱤᱨᱩᱫᱽ ᱨᱮ ᱟᱨ ᱰᱮᱣᱪᱟ ᱯᱟᱪᱟᱢᱤ ᱠᱚᱭᱞᱟ ᱠᱷᱟᱫᱟᱱ, ᱠᱷᱳᱞᱟᱢᱩᱠᱷ ᱠᱚᱭᱞᱟ ᱠᱷᱟᱫᱟᱱ ᱠᱷᱚᱱ ᱩᱪᱪᱷᱮᱫ, ᱥᱟᱱᱛᱟᱲ ᱠᱚ ᱩᱪᱪᱷᱮᱫ ᱨᱮᱱᱟᱜ ᱟᱨᱦᱚᱸ ᱱᱚᱝᱠᱟᱱ ᱟᱭᱢᱟ ᱜᱟᱱ ᱛᱟᱦᱮᱸ ᱠᱟᱱᱟ᱾ ᱱᱚᱣᱟ ᱨᱮᱞᱤ ᱛᱟᱞᱟᱛᱮ 3 ᱜᱷᱚᱱᱴᱟ ᱫᱷᱚᱨᱮ ᱪᱟᱞᱟᱣ ᱟᱠᱟᱱ ᱥᱤᱭᱟᱞᱫᱟ ᱠᱷᱚᱱ ᱦᱟᱣᱲᱟ ᱨᱮᱞᱤ ᱟᱨ ᱯᱩᱨᱟᱹ ᱠᱳᱞᱠᱟᱛᱟ, ᱩᱛᱛᱚᱨ ᱠᱳᱞᱠᱟᱛᱟ, ᱯᱩᱨᱵᱚ ᱠᱳᱞᱠᱟᱛᱟ ᱟᱨ ᱢᱚᱫᱽᱫᱷᱚ ᱠᱳᱞᱠᱟᱛᱟ ᱡᱟᱱ ᱪᱚᱞᱟᱪᱚᱞ ᱫᱚ ᱵᱟᱝ, ᱟᱹᱫᱤᱵᱟᱹᱥᱤ ᱠᱚᱣᱟᱜ ᱨᱮᱞᱤ ᱛᱮ ᱯᱩᱨᱟᱹ ᱥᱛᱚᱵᱫᱷᱚ ᱩᱛᱟᱹᱨ ᱟᱠᱟᱱ ᱛᱟᱦᱮᱸᱫ᱾ ᱟᱨ ᱚᱯᱷᱤᱥ ᱴᱟᱭᱤᱢ ᱨᱮᱦᱚᱸ ᱟᱭᱢᱟ ᱦᱚᱲᱟᱜ ᱚᱥᱩᱵᱤᱫᱷᱟ ᱦᱩᱭ ᱞᱮᱱᱟ᱾ ᱱᱚᱣᱟ ᱛᱟᱞᱟᱨᱮ ᱮᱴᱟᱜ ᱡᱟᱹᱛᱤ ᱠᱚ ᱥᱟᱶᱛᱮ ᱢᱤᱫ ᱵᱟᱨ ᱥᱟᱱᱛᱟᱲ ᱦᱚᱸᱠᱚ ᱛᱟᱦᱮᱸ ᱠᱟᱱ ᱜᱮᱭᱟ᱾ ᱟᱠᱚᱣᱟᱜ ᱪᱟᱞᱟᱜ ᱦᱤᱡᱩᱜ ᱟᱨ ᱚᱯᱷᱤᱥ ᱴᱟᱭᱤᱢ ᱪᱟᱞᱟᱜ ᱵᱷᱳᱜᱟᱱᱛᱤ ᱦᱚᱸ ᱦᱩᱭ ᱞᱮᱱ ᱛᱟᱠᱚᱣᱟ᱾ ᱱᱚᱣᱟ ᱛᱟᱞᱟᱨᱮ ᱟᱭᱢᱟ ᱦᱚᱲ ᱡᱳᱨ ᱡᱚᱵᱚᱨ ᱛᱟᱞᱟᱛᱮ ᱨᱮᱞᱤ ᱵᱷᱤᱛᱨᱤ ᱛᱮ ᱵᱚᱞᱚ ᱠᱟᱛᱮ ᱯᱟᱨᱚᱢᱚᱜ ᱠᱚ ᱪᱮᱥᱴᱟ ᱞᱮᱫᱟ, ᱢᱮᱱᱠᱷᱟᱱ ᱚᱱᱟ ᱛᱟᱞᱟᱨᱮ ᱟᱭᱢᱟ ᱦᱚᱲ ᱫᱟᱞ ᱦᱚᱸᱠᱚ ᱡᱚᱢ ᱟᱠᱟᱫᱟ᱾ ᱠᱟᱹᱭᱡᱟᱹ ᱟᱨ ᱡᱷᱚᱜᱽᱲᱟ ᱦᱚᱸ ᱦᱩᱭ ᱞᱮᱱᱟ᱾ ᱚᱠᱚᱭ ᱫᱚ ᱵᱚᱛᱚᱨ ᱛᱮ ᱟᱫᱷ ᱜᱷᱚᱱᱴᱟ ᱦᱟᱹᱵᱤᱡ ᱛᱮ ᱛᱤᱸᱜᱩ ᱦᱩᱭ ᱟᱠᱟᱱ ᱛᱟᱦᱮᱸᱱ ᱛᱟᱠᱚᱣᱟ᱾ ᱱᱚᱣᱟ ᱛᱟᱞᱟᱨᱮ ᱩᱱᱤ ᱛᱤᱨᱞᱟᱹ ᱥᱟᱱᱛᱟᱲ ᱠᱩᱲᱤᱭᱟᱜ ᱠᱟᱛᱷᱟᱧ ᱥᱟᱵ ᱨᱟᱠᱟᱵ ᱮᱫᱟ, ᱡᱟᱦᱟᱸᱭ ᱫᱚ ᱯᱨᱚᱛᱛᱚᱠᱠᱷᱚᱫᱚᱨᱥᱤ ᱟᱭ ᱠᱮᱭᱟᱨ ᱥᱮᱱᱴᱟᱨ ᱨᱮᱱ ᱠᱟᱹᱢᱤᱭᱟᱹ ᱢᱚᱞᱞᱤᱠᱟ ᱥᱚᱨᱮᱱ, ᱡᱟᱦᱟᱸ ᱫᱚ ᱟᱡᱟᱜ ᱵᱷᱳᱜᱟᱱᱛᱤ ᱨᱮᱱᱟᱜ ᱠᱟᱛᱷᱟ ᱟᱡᱽ ᱛᱟᱠ ᱵᱟᱝᱞᱟ ᱱᱤᱭᱩᱡᱽ ᱨᱮ ᱠᱚᱰᱨᱟ ᱵᱷᱟᱵᱽ ᱛᱮᱭ ᱮᱢ ᱟᱠᱟᱫᱟ, ᱡᱟᱦᱟᱸ ᱫᱚ 5 ᱢᱤᱱᱤᱴ ᱪᱟᱞᱟᱜ ᱦᱚᱨ ᱟᱫᱷ ᱜᱷᱚᱱᱴᱟ ᱛᱤᱸᱜᱩ ᱦᱩᱭ ᱟᱠᱟᱱ ᱛᱟᱭᱟ ᱱᱚᱣᱟ ᱨᱮᱞᱤ ᱨᱮ᱾ ᱟᱡᱟᱜ ᱠᱟᱛᱷᱟ ᱫᱚ, "মিটিংয়ের জন্য সব সমস্যা আমাদের। দেখুন না, রাস্তা পেরোতে দিচ্ছে না, রাস্তা পেরোলেই সব সমস্যা শেষ।" ᱵᱟᱹᱠᱤ ᱠᱟᱛᱷᱟ ᱫᱚ ᱟᱯᱮ ᱞᱟᱛᱟᱨ ᱨᱮ ᱠᱚᱢᱮᱱᱴ ᱵᱚᱠᱥ ᱨᱮ ᱮᱢ ᱯᱮ᱾ ᱢᱮᱱᱠᱷᱟᱱ আদিবাসীরা কাউকে সমস্যায় ফেলে না। যদি আদিবাসীকে কেউ সমস্যায় ফেলে, তাহলে সে তাকে ছেড়ে কথা বলবে না, পুরো ওয়ার্ল্ডটাকে স্তব্ধ করে ছাড়বে। ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱵᱮᱞ ᱟᱭᱠᱚᱱ ᱫᱚ ᱟᱞᱚ ᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱭ ᱡᱚᱦᱟᱨ᱾